ᱵᱟᱹᱲᱛᱤ ᱯᱚᱭᱥᱟ ᱠᱚ ᱦᱟᱛᱟᱣᱟ ᱥᱮ ᱪᱮᱫ? ᱵᱟ, ᱵᱟᱠᱚ ᱦᱟᱛᱟᱣᱟ᱾ ᱦᱮᱸ᱾ ᱛᱤᱱᱟᱹᱜ ᱠᱷᱟᱱ ᱫᱚ ᱵᱤᱡᱽᱱᱮᱥ, ᱤᱱᱟᱹᱜ ᱟᱡ ᱛᱤᱱᱟᱹᱜ ᱯᱷᱟᱭᱫᱟ ᱵᱟᱭ ᱵᱩᱡᱽ ᱞᱮᱠᱷᱟᱱ ᱤᱱᱟᱹᱜ ᱜᱮ ᱦᱟᱛᱟᱣᱟ, ᱰᱷᱮᱨ ᱫᱚ ᱡᱟᱫᱟ ᱪᱮᱫᱟᱜ ᱦᱟᱛᱟᱣᱟ? ᱢᱟ, ᱡᱚᱛᱚ ᱦᱚᱲ ᱯᱷᱟᱭᱫᱟ ᱞᱟᱹᱜᱤᱫ ᱜᱮᱛᱚ ᱠᱚ ᱫᱚᱠᱟᱱ ᱮᱫᱟ᱾ ᱦᱳᱭ, ᱦᱳᱭ, ᱦᱳᱭ᱾ ᱦᱮᱸ? ᱟᱫᱚ ᱚᱱᱟ ᱢᱮᱱᱛᱮ ᱵᱟᱠᱚ ᱫᱚᱠᱟᱱᱚᱜ ᱛᱟᱦᱮᱱᱟ ᱡᱮ ᱱᱩᱭ ᱦᱚᱲ ᱴᱷᱮᱱ ᱪᱮᱫ ᱮᱢ ᱫᱚᱠᱟᱱᱟ, ᱱᱩᱭ ᱦᱟᱸᱜ ᱡᱟᱹᱥᱛᱤ ᱯᱚᱭᱥᱟᱭ ᱦᱟᱛᱟᱣᱟ᱾ ᱥᱚᱵ ᱜᱮ ᱵᱚᱞᱮ ᱡᱟᱦᱟᱸᱭ ᱦᱩᱭᱩᱜ ᱦᱩᱭᱩᱜ ᱛᱮᱜᱮ ᱫᱚ ᱟᱭᱟᱜ ᱯᱷᱟᱭᱫᱟ ᱵᱟᱭ ᱵᱩᱡᱽ ᱞᱮᱠᱷᱟᱱ ᱪᱮᱫ ᱮ ᱫᱚᱠᱟᱱᱟ? ᱵᱤᱡᱽᱱᱮᱥ ᱵᱟᱵᱚᱫ ᱛᱮ ᱱᱤᱭᱟᱹ ᱜᱤᱧ ᱢᱮᱱᱟ, ᱦᱮᱸ᱾ ᱡᱩᱫᱤ ᱢᱚᱴᱟᱢᱩᱴᱤ ᱯᱩᱸᱡᱤ ᱠᱟᱛᱮ ᱡᱩᱫᱤ ᱟᱵᱚ ᱚᱲᱟᱜ ᱠᱷᱚᱡ ᱜᱮᱵᱚᱱ ᱨᱳᱡᱽᱜᱟᱨᱟ, ᱦᱮᱸ᱾ ᱛᱟᱦᱞᱮ ᱱᱚᱣᱟ ᱜᱮ ᱱᱟᱯᱟᱭᱚᱜᱼᱟ᱾ ᱟᱨ ᱟᱵᱚᱣᱟᱜ ᱧᱮᱧᱮᱞ ᱠᱟᱱᱟ, ᱚᱱᱟ ᱤᱭᱟᱹ ᱛᱮᱧ ᱢᱮᱱᱟ ᱵᱚᱞᱮ ᱟᱵᱚ ᱵᱚᱱ ᱫᱚᱠᱟᱱ ᱢᱟ, ᱫᱤᱠᱩ ᱪᱮᱫᱟᱜ ᱠᱚ ᱫᱚᱠᱟᱱᱟ, ᱟᱵᱚᱣᱟᱜ ᱯᱚᱭᱥᱟ ᱟᱵᱚ ᱴᱷᱮᱡ ᱜᱮᱵᱚᱱ ᱫᱚᱦᱚᱭ ᱢᱟ᱾ ᱟᱨ ᱥᱟᱺᱜᱤᱧ ᱥᱮᱱ ᱠᱟᱛᱮ ᱪᱮᱫᱟᱜ ᱵᱚᱱ ᱠᱷᱟᱴᱟᱜᱼᱟ? ᱟᱨ ᱡᱟᱜᱮ ᱵᱚᱱ ᱱᱚᱣᱟ ᱛᱮᱜᱮ ᱵᱚᱱ ᱟᱵᱚᱣᱟᱜ ᱛᱮᱜᱮ ᱵᱚᱱ ᱨᱳᱡᱽᱜᱟᱨᱟ ᱵᱚᱞᱮ, ᱱᱤᱭᱟᱹ ᱜᱮ ᱢᱮᱱ ᱥᱟᱱᱟᱧ ᱠᱟᱱᱟ᱾ ᱟᱨ ᱡᱮᱢᱚᱱ ᱟᱵᱚ ᱵᱚᱭᱦᱟ ᱠᱚᱦᱚᱸ, ᱥᱟᱱᱛᱟᱲ ᱵᱚᱭᱦᱟ᱾ ᱥᱟᱱᱟᱢ ᱠᱚ ᱡᱚᱦᱟᱨ, ᱥᱟᱱᱛᱟᱲᱤ ᱟᱲᱟᱝ ᱨᱮ ᱟᱛᱟᱝ ᱫᱟᱨᱟᱢ ᱯᱮᱭᱟ᱾ ᱛᱚ ᱛᱮᱦᱮᱧ ᱱᱤᱛᱚᱜ ᱱᱚᱰᱮ ᱥᱮᱴᱮᱨ ᱦᱩᱭ ᱠᱟᱱᱟ, ᱱᱚᱣᱟ ᱫᱚ ᱪᱩᱨᱜᱩᱰᱤ ᱟᱹᱛᱩ, ᱡᱟᱦᱟᱸ ᱫᱚ ᱡᱷᱟᱲᱠᱷᱚᱸᱰ ᱯᱚᱱᱚᱛ ᱨᱮ ᱢᱮᱱᱟᱜᱼᱟ ᱟᱨ ᱡᱷᱟᱲᱠᱷᱚᱸᱰ ᱯᱚᱱᱚᱛ ᱨᱮᱱᱟᱜ ᱡᱟᱢᱛᱟᱲᱟ ᱡᱮᱞᱟ ᱨᱮ ᱢᱮᱱᱟᱜᱼᱟ᱾ ᱛᱚ ᱱᱚᱰᱮ ᱫᱚ ᱛᱮᱦᱮᱧ ᱵᱚᱸᱜᱟ ᱡᱟᱛᱨᱟ ᱛᱟᱦᱮᱸ ᱠᱟᱱᱟ, ᱡᱟᱦᱟᱸ ᱫᱚ ᱥᱚᱦᱨᱟᱭ ᱯᱚᱨᱚᱵᱽ ᱛᱟᱭᱚᱢ ᱦᱩᱭᱩᱜ ᱛᱟᱦᱮᱱᱟ, ᱢᱟᱱᱮ ᱡᱟᱱᱩᱣᱟᱨᱤ ᱨᱮ ᱦᱩᱭᱩᱜ ᱛᱟᱦᱮᱱᱟ ᱱᱚᱣᱟ ᱫᱚ, ᱢᱟᱜᱽ ᱵᱚᱸᱜᱟ ᱨᱮ ᱦᱩᱭᱩᱜ ᱛᱟᱦᱮᱱᱟ᱾ ᱟᱨ ᱱᱚᱰᱮ ᱫᱚ ᱛᱮᱦᱮᱧ ᱫᱚ 13 ᱢᱟᱜᱽ ᱠᱟᱱᱟ, ᱯᱟᱞᱮ ᱛᱮᱦᱮᱧ ᱫᱚ ᱨᱚᱵᱤᱵᱟᱨ ᱠᱟᱱᱟ᱾ ᱛᱮᱦᱮᱧ ᱱᱚᱰᱮ ᱢᱟᱱᱮ ᱡᱟᱦᱟᱸ ᱡᱟᱛᱨᱟ ᱵᱚᱸᱜᱟ ᱚᱱᱟ ᱦᱩᱭᱱᱟ᱾ ᱟᱨ ᱱᱚᱰᱮ ᱡᱟᱛᱨᱟ ᱵᱚᱸᱜᱟ ᱥᱟᱶ ᱥᱟᱶᱛᱮ ᱱᱚᱰᱮ ᱢᱤᱫᱴᱮᱱ ᱧᱮᱧᱮᱞ ᱦᱚᱸ ᱞᱟᱜᱟᱜᱼᱟ, ᱠᱟᱹᱴᱤᱡ ᱢᱟᱹᱴᱤᱡ ᱧᱮᱧᱮᱞ᱾ ᱛᱚ ᱱᱚᱰᱮ ᱜᱚᱴᱟ ᱜᱮ ᱫᱟᱬᱟᱱ ᱦᱩᱭᱱᱟ ᱟᱨ ᱫᱟᱬᱟ ᱠᱟᱛᱮ ᱧᱮᱞ ᱦᱩᱭᱱᱟ᱾ ᱛᱚ ᱱᱚᱰᱮ ᱧᱮᱞ ᱮᱱᱟ ᱡᱮ ᱟᱵᱚᱣᱟᱜ ᱠᱟᱱ ᱜᱮᱭᱟ ᱱᱚᱣᱟ ᱧᱮᱧᱮᱞ ᱫᱚ, ᱟᱵᱚ ᱥᱟᱱᱛᱟᱲ ᱦᱚᱯᱚᱱᱟᱜ ᱠᱟᱱ ᱜᱮᱭᱟ ᱧᱮᱧᱮᱞ ᱫᱚ᱾ ᱢᱟᱱᱮ ᱥᱟᱱᱛᱟᱲ ᱦᱚᱯᱚᱱ ᱜᱮᱵᱚᱱ ᱦᱩᱭ ᱦᱚᱪᱚᱭᱮᱫᱟ, ᱟᱵᱚ ᱜᱮ ᱡᱟᱛᱨᱟ ᱵᱚᱱ ᱦᱩᱭ ᱦᱚᱪᱚᱭᱮᱫᱟ, ᱢᱟᱱᱮ ᱡᱟᱛᱨᱟ ᱵᱚᱸᱜᱟ ᱵᱚᱱ ᱦᱩᱭ ᱦᱚᱪᱚᱭᱮᱫᱟ᱾ ᱢᱮᱱᱠᱷᱟᱱ ᱱᱚᱰᱮ ᱡᱟᱦᱟᱸ ᱜᱚᱴᱟ ᱡᱟᱛᱨᱟ ᱵᱚᱸᱜᱟ ᱱᱚᱣᱟ ᱢᱟ ᱦᱩᱭᱮᱱ ᱜᱮ, ᱟᱨ ᱱᱚᱣᱟ ᱴᱟᱺᱰᱤ ᱨᱮ ᱡᱟᱦᱟᱸ ᱧᱮᱧᱮᱞ ᱴᱟᱺᱰᱤ ᱨᱮ, ᱚᱱᱟ ᱞᱟᱥᱟᱲᱦᱮᱫ ᱛᱮ ᱡᱟᱦᱟᱸ ᱧᱮᱧᱮᱞ ᱴᱟᱺᱰᱤ ᱮᱠᱮᱱ ᱢᱟᱱᱮ ᱟᱵᱚ ᱦᱚᱲ ᱦᱚᱯᱚᱱᱟᱜ ᱫᱚ ᱫᱚᱠᱟᱱ ᱫᱚ ᱵᱟᱹᱱᱩᱜᱼᱟ᱾ ᱢᱟᱱᱮ ᱦᱚᱲ ᱦᱚᱯᱚᱱ ᱜᱮ ᱱᱚᱰᱮ ᱠᱚ ᱦᱮᱡ ᱟᱠᱟᱱᱟ, ᱡᱟᱦᱟᱸ ᱛᱤᱱᱟᱹᱜ ᱯᱮ ᱧᱮᱞᱮᱫ ᱠᱚᱣᱟ, ᱱᱟᱛᱮ ᱯᱮ ᱧᱮᱞᱮᱫ ᱠᱚᱣᱟ, ᱡᱟᱦᱟᱸ ᱛᱤᱱᱟᱹᱜ ᱜᱮ ᱮᱠᱮᱱ ᱥᱟᱱᱛᱟᱲ ᱠᱟᱱᱟ ᱠᱚ᱾ ᱢᱤᱫᱴᱮᱱ ᱦᱚᱸ ᱮᱴᱟᱜ ᱡᱟᱹᱛᱤ ᱫᱚ ᱯᱟᱞᱮ ᱵᱟᱠᱚ ᱦᱮᱡ ᱟᱠᱟᱱᱟ, ᱢᱤᱫ ᱵᱟᱨ ᱠᱚ ᱦᱮᱡ ᱟᱠᱟᱱ ᱠᱷᱟᱱ, ᱚᱱᱟ ᱫᱚ 100 ᱨᱮ ᱢᱤᱫᱴᱮᱱ ᱦᱚᱸ ᱵᱟᱠᱚ ᱦᱮᱡ ᱟᱠᱟᱱᱟ ᱮᱱᱠᱟ, ᱢᱟᱱᱮ 1000 ᱨᱮ ᱢᱤᱫ ᱵᱟᱨ ᱴᱤ ᱠᱚ ᱦᱮᱡ ᱟᱠᱟᱱᱟ᱾ ᱛᱚ ᱮᱠᱮᱱ ᱥᱟᱱᱛᱟᱲ ᱜᱮᱠᱚ ᱦᱮᱡ ᱟᱠᱟᱱᱟ, ᱢᱮᱱᱠᱷᱟᱱ ᱫᱚᱠᱟᱱ ᱫᱚ ᱡᱟᱦᱟᱸ ᱛᱤᱱᱟᱹᱜ ᱢᱮᱱᱟᱜᱼᱟ ᱥᱮ, ᱥᱟᱱᱟᱢ ᱜᱮ ᱮᱠᱮᱱ ᱫᱤᱠᱩᱣᱟᱜ ᱢᱮᱱᱟᱜᱼᱟ, ᱮᱴᱟᱜ ᱡᱟᱹᱛᱤᱭᱟᱜ ᱜᱮ ᱢᱮᱱᱟᱜᱼᱟ᱾ ᱟᱵᱚ ᱥᱟᱱᱛᱟᱲ ᱦᱚᱯᱚᱱ ᱫᱚ ᱵᱟᱠᱚ ᱫᱚᱠᱟᱱ ᱫᱟᱲᱮ ᱠᱟᱫᱟ᱾ ᱛᱚ ᱫᱚᱠᱟᱱ ᱞᱟᱹᱠᱛᱤ ᱠᱟᱱᱟ, ᱱᱚᱣᱟ ᱤᱧ ᱢᱮᱱᱮᱫᱼᱟ ᱡᱮ ᱟᱵᱚᱣᱟᱜ ᱧᱮᱧᱮᱞ ᱨᱮᱫᱚ ᱪᱮᱫᱟᱜ ᱮᱴᱟᱜ ᱠᱚᱫᱚ ᱟᱵᱚᱣᱟᱜ ᱯᱩᱭᱥᱟᱹ ᱠᱚ ᱤᱫᱤᱭᱟ, ᱟᱵᱚ ᱜᱮ ᱡᱮᱢᱚᱱ ᱟᱵᱚᱣᱟᱜ ᱯᱚᱭᱥᱟ ᱵᱚᱱ ᱫᱚᱦᱚᱭ᱾ ᱢᱮᱱᱠᱷᱟᱱ ᱮᱱᱛᱮ ᱨᱮᱦᱚᱸ ᱥᱮᱸᱫᱽᱨᱟ ᱥᱮᱸᱫᱽᱨᱟ ᱛᱮ ᱜᱚᱴᱟ ᱯᱟᱱᱛᱮ ᱯᱟᱱᱛᱮ ᱛᱮ ᱢᱤᱫᱴᱮᱱ ᱱᱚᱰᱮ ᱧᱮᱞ ᱧᱟᱢ ᱟᱠᱟᱫᱮᱭᱟᱞᱤᱧ᱾ ᱱᱚᱰᱮ ᱧᱮᱞ ᱧᱟᱢ ᱟᱠᱟᱱᱟᱭ ᱟᱵᱚᱨᱮᱱ ᱥᱟᱱᱛᱟᱲ, ᱡᱟᱦᱟᱸᱭ ᱫᱚ ᱱᱚᱝᱠᱟ ᱦᱟᱸᱜ ᱪᱩᱲᱤ ᱥᱟᱠᱚᱢ ᱠᱚᱭ ᱫᱚᱠᱟᱱ ᱟᱠᱟᱫᱼᱟ᱾ ᱢᱟᱱᱮ ᱡᱟᱦᱟᱸ ᱟᱭᱳ ᱦᱚᱲᱟᱜ ᱡᱟᱦᱟᱸ ᱦᱚᱨᱚᱜ ᱵᱟᱸᱫᱮ, ᱦᱚᱨᱚᱜ ᱟᱜ ᱠᱟᱱᱟ, ᱪᱩᱲᱤ ᱠᱚ ᱦᱩᱭᱱᱟ, ᱢᱟᱞᱟ ᱠᱚ ᱦᱩᱭᱱᱟ, ᱚᱱᱟᱭ ᱫᱚᱠᱟᱱ ᱟᱠᱟᱫᱼᱟ᱾ ᱛᱚ ᱩᱱᱤ ᱥᱟᱞᱟᱜ ᱜᱮᱵᱚᱱ ᱜᱟᱞᱢᱟᱨᱟᱣᱟ ᱟᱨ ᱩᱱᱤ ᱴᱷᱮᱱ ᱠᱷᱚᱱ ᱢᱳᱴᱤᱵᱷᱮᱥᱚᱱ ᱵᱚᱱ ᱦᱟᱛᱟᱣᱟ ᱥᱮ ᱩᱫᱽᱜᱟᱹᱣ ᱵᱚᱱ ᱦᱟᱛᱟᱣᱟ ᱡᱮ ᱩᱱᱤ ᱪᱮᱫ ᱞᱮᱠᱟᱨᱮ ᱱᱚᱣᱟᱭ ᱦᱤᱢᱢᱚᱛ ᱠᱮᱜᱼᱟ᱾ ᱛᱚᱵᱮ ᱱᱚᱱᱛᱮ ᱨᱮ ᱢᱮᱱᱟᱭᱟ᱾ ᱵᱚᱭᱦᱟ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱢ ᱫᱚ ᱚᱠᱟᱨᱮᱱ? ᱪᱟᱞᱱᱟ ᱨᱮ᱾ ᱟᱨ ᱧᱩᱛᱩᱢ ᱛᱟᱢ ᱫᱚ? ᱞᱚᱠᱷᱤᱨᱟᱢ ᱢᱩᱨᱢᱩ᱾ ᱟᱪᱪᱷᱟ ᱵᱚᱭᱦᱟ ᱠᱚ, ᱟᱵᱚ ᱱᱚᱝᱠᱟ ᱧᱮᱞ ᱠᱟᱱᱟ ᱡᱮ ᱟᱵᱚ ᱥᱟᱱᱛᱟᱲ ᱦᱚᱯᱚᱱ ᱫᱚ ᱱᱚᱝᱠᱟ ᱧᱮᱧᱮᱞ ᱠᱚᱨᱮ ᱵᱟᱠᱚ ᱫᱚᱠᱟᱱ ᱵᱟᱲᱟᱭᱟ, ᱴᱷᱤᱠ ᱥᱮ, ᱥᱮ ᱵᱚᱛᱚᱨᱚᱜᱼᱟ ᱠᱚ᱾ ᱛᱚ ᱟᱢ ᱪᱤᱠᱟᱹᱛᱮᱢ ᱦᱤᱢᱢᱚᱛ ᱠᱮᱜᱼᱟ? ᱱᱚᱣᱟ ᱫᱚ ᱟᱵᱚ ᱥᱚᱢᱟᱡᱽ ᱠᱷᱚᱱ ᱩᱞᱴᱟᱹ ᱧᱚᱜ ᱞᱮᱠᱟ ᱵᱩᱡᱷᱟᱹᱜ ᱠᱟᱱᱟ, ᱵᱚᱞᱮ ᱡᱟᱦᱟᱸ ᱟᱵᱚᱣᱟᱜ ᱡᱟᱣᱜᱮ ᱯᱟᱨᱚᱢᱯᱚᱨᱤᱠ ᱪᱟᱞᱟᱣ ᱦᱤᱡᱩᱜ ᱠᱟᱱᱟ, ᱵᱚᱞᱮ ᱫᱚᱠᱟᱱ ᱫᱚ ᱵᱟᱵᱚᱱ ᱫᱚᱠᱟᱱᱟ, ᱧᱮᱧᱮᱞ ᱵᱚᱱ ᱪᱟᱞᱟᱜᱼᱟ, ᱯᱚᱭᱥᱟ ᱵᱚᱱ ᱠᱷᱚᱨᱪᱟᱭᱟ ᱟᱨ ᱵᱚᱱ ᱦᱤᱡᱩᱜᱼᱟ᱾ ᱢᱮᱱᱠᱷᱟᱱ ᱟᱢ ᱪᱤᱠᱟᱹᱛᱮ ᱱᱚᱣᱟᱢ ᱦᱤᱢᱢᱚᱛ ᱠᱮᱜᱼᱟ? ᱱᱚᱣᱟ ᱫᱚ ᱦᱤᱢᱢᱚᱛ ᱦᱩᱭᱩᱜ ᱠᱟᱱᱟ, ᱧᱮᱞ ᱢᱮ, ᱟᱞᱮ ᱫᱚ ᱟᱹᱰᱤ ᱨᱮᱸᱜᱮᱡ ᱞᱮ ᱛᱟᱦᱮᱸ ᱞᱮᱱᱟ᱾ ᱟᱪᱪᱷᱟ᱾ ᱟᱫᱚ ᱨᱮᱸᱜᱮᱡ ᱠᱟᱛᱷᱟ ᱛᱮ ᱢᱮᱱ ᱦᱩᱭᱩᱜᱼᱟ, ᱯᱟᱲᱦᱟᱭ ᱠᱚᱦᱚᱸ ᱵᱟᱹᱜᱤᱭᱮᱱᱟ᱾ ᱟᱪᱪᱷᱟ᱾ ᱛᱚ ᱡᱟᱦᱟᱸ ᱞᱮᱠᱟᱛᱮ ᱵᱤᱡᱽᱱᱮᱥ ᱥᱟᱵ ᱦᱩᱭᱱᱟ᱾ ᱟᱪᱪᱷᱟ᱾ ᱢᱤᱫᱴᱮᱱ ᱮᱛᱚᱦᱚᱵ ᱤᱧᱟᱹᱜ ᱵᱤᱡᱽᱱᱮᱥ ᱡᱟᱦᱟᱸᱧ ᱞᱟᱹᱭᱮᱜᱼᱟ, ᱦᱮᱸ᱾ ᱚᱱᱟ ᱫᱚ ᱦᱩᱭᱩᱜ ᱠᱟᱱᱟ ᱵᱟᱦᱟ ᱟᱹᱠᱷᱨᱤᱧ᱾ ᱟᱪᱪᱷᱟ᱾ ᱜᱚᱴᱟ ᱫᱤᱥᱚᱢ ᱫᱤᱥᱚᱢᱤᱧ ᱫᱟᱬᱟ ᱠᱮᱜᱼᱟ, ᱵᱟᱦᱟ ᱟᱹᱠᱷᱨᱤᱧ᱾ ᱟᱹᱰᱤ ᱥᱟᱺᱜᱤᱧ ᱥᱟᱺᱜᱤᱧ ᱤᱧ ᱪᱟᱞᱟᱣ ᱞᱮᱱᱟ, 10 ᱴᱟᱠᱟ᱾ ᱟᱹᱰᱤ ᱥᱟᱺᱜᱤᱧ ᱥᱟᱺᱜᱤᱧ ᱤᱧ ᱪᱟᱞᱟᱣ ᱟᱠᱟᱱᱟ, ᱦᱮᱸ᱾ ᱢᱟᱱᱮ ᱪᱷᱚᱴᱤ ᱡᱤᱞᱟᱹᱧ ᱫᱟᱬᱟ ᱟᱠᱟᱫᱼᱟ᱾ ᱟᱪᱪᱷᱟ᱾ ᱚᱱᱟ ᱦᱚᱸ ᱩᱱ ᱥᱚᱢᱚᱭ ᱨᱮ, ᱦᱮᱸ᱾ ᱚᱱᱟ 2009 ᱠᱷᱚᱱᱟᱜ ᱤᱧ, ᱦᱮᱸ, ᱮᱛᱚᱦᱚᱵ ᱟᱠᱟᱫᱼᱟ ᱱᱚᱣᱟ ᱵᱤᱡᱽᱱᱮᱥ᱾ ᱦᱮᱸ, ᱦᱮᱸ᱾ ᱢᱟᱱᱮ ᱵᱟᱦᱟ ᱟᱹᱠᱷᱨᱤᱧ ᱵᱚᱞᱮ᱾ ᱟᱪᱪᱷᱟ, ᱟᱪᱪᱷᱟ᱾ ᱟᱫᱚ ᱚᱱᱠᱟ ᱜᱤᱧ ᱧᱮᱞ ᱤᱫᱤᱭᱮᱫᱼᱟ᱾ ᱦᱮᱸ, ᱦᱮᱸ᱾ ᱟᱫᱚ ᱚᱱᱠᱟ ᱜᱮ ᱛᱷᱚᱲᱟ ᱮᱱᱛᱮᱱ ᱵᱩᱫᱽᱫᱷᱤ ᱵᱟᱲᱦᱟᱣ ᱪᱟᱞᱟᱜ ᱠᱟᱱᱟ᱾ ᱦᱮᱸ᱾ ᱟᱫᱚ ᱵᱟᱲᱦᱟᱣ ᱪᱟᱞᱟᱜ ᱠᱟᱱ ᱠᱷᱟᱱ ᱦᱩᱫᱤᱥ ᱠᱤᱫᱟᱹᱧ᱾ ᱦᱳᱭ, ᱦᱳᱭ, ᱦᱳᱭ᱾ ᱢᱟᱱᱮ ᱚᱱᱟ ᱤᱭᱟᱹᱛᱮ ᱚᱱᱟ ᱟᱹᱠᱷᱨᱤᱧ ᱟᱹᱠᱷᱨᱤᱧ ᱛᱮᱜᱮ ᱛᱷᱚᱲᱟ ᱜᱟᱱ ᱯᱩᱸᱡᱤ ᱯᱟᱹᱛᱤᱭᱮᱱ ᱛᱤᱧ᱾ ᱟᱪᱪᱷᱟ, ᱢᱤᱫᱴᱮᱱ ᱢᱮᱱᱟᱜᱼᱟ ᱡᱮ ᱟᱵᱚᱨᱮᱱ ᱥᱟᱱᱛᱟᱲ ᱠᱚ ᱱᱚᱣᱟ ᱤᱭᱟᱹᱛᱮ ᱫᱚᱠᱟᱱ ᱵᱟᱠᱚ ᱨᱮᱵᱮᱱᱚᱜᱼᱟ, ᱡᱮᱥᱮ ᱱᱚᱰᱮ ᱦᱚᱸ ᱟᱹᱞᱤᱧ ᱞᱤᱧ ᱧᱮᱞ ᱠᱮᱜᱼᱟ ᱟᱹᱰᱤ ᱠᱚᱢ ᱜᱮ, ᱢᱟᱱᱮ ᱵᱟᱝ ᱞᱮᱠᱟ ᱜᱮ ᱢᱮᱱᱟᱜᱼᱟ᱾ ᱟᱢ ᱜᱮᱞᱤᱧ ᱧᱮᱞ ᱠᱮᱫ ᱢᱮ ᱢᱤᱫᱴᱮᱱ, ᱵᱟᱝ ᱫᱚ ᱟᱢᱞᱮᱴ ᱫᱚᱠᱟᱱ ᱢᱮᱱᱟᱜᱼᱟ, ᱵᱟᱝ ᱫᱚ ᱟᱵᱚ ᱦᱚᱲ ᱜᱮ ᱢᱮᱱᱟᱜ ᱠᱚᱣᱟ, ᱦᱮᱸ, ᱟᱵᱚ ᱥᱟᱱᱛᱟᱲ ᱜᱮ ᱱᱚᱰᱮ ᱫᱚᱵᱚ ᱦᱮᱡ ᱟᱠᱟᱱᱟ, ᱢᱮᱱᱠᱷᱟᱱ ᱥᱟᱱᱛᱟᱲ ᱫᱚ ᱵᱟᱠᱚ ᱫᱚᱠᱟᱱ ᱠᱟᱱᱟ᱾ ᱢᱤᱫᱴᱮᱱ ᱟᱢ ᱜᱮᱞᱤᱧ ᱧᱮᱞ ᱠᱮᱫ ᱢᱮᱭᱟ, ᱛᱚ ᱱᱚᱝᱠᱟ ᱠᱚ ᱢᱮᱱ ᱛᱟᱦᱮᱸᱫ ᱡᱮ ᱟᱵᱚ ᱥᱟᱱᱛᱟᱲ ᱦᱚᱯᱚᱱᱟᱜ ᱫᱚ ᱵᱟᱝ ᱪᱟᱞᱟᱜᱼᱟ ᱫᱚᱠᱟᱱ, ᱛᱚ ᱪᱮᱫ ᱟᱢ ᱚᱱᱠᱟᱢ ᱵᱩᱡᱷᱟᱹᱣᱮᱫᱼᱟ ᱡᱮ ᱵᱟᱝ? ᱵᱟᱝᱟ, ᱫᱚᱠᱟᱱ ᱞᱮᱠᱷᱟᱱ ᱫᱚ ᱡᱚᱛᱚ ᱦᱚᱲᱟᱜ ᱜᱮ ᱪᱟᱞᱟᱜᱼᱟ᱾ ᱦᱮᱸ᱾ ᱚᱱᱠᱟᱱ ᱠᱟᱛᱷᱟ ᱫᱚ ᱵᱟᱝ ᱠᱟᱱᱟ ᱡᱮ ᱥᱟᱱᱛᱟᱲ ᱦᱚᱯᱚᱱᱟᱜ ᱜᱮ᱾ ᱦᱮᱸ᱾ ᱟᱫᱷᱤᱠᱛᱟᱨ ᱡᱮ ᱱᱤᱛᱚᱜ ᱫᱚᱠᱟᱱ ᱞᱮᱠᱷᱟᱱ, ᱦᱮᱸ, ᱧᱮᱞᱚᱜᱚᱜ ᱠᱟᱱᱟ ᱡᱮ ᱵᱚᱞᱮ ᱟᱵᱚ ᱦᱚᱲ ᱴᱷᱮᱱ ᱦᱚᱸᱠᱚ ᱦᱟᱛᱟᱣᱮᱫ ᱛᱮ᱾ ᱟᱪᱪᱷᱟ᱾ ᱞᱟᱦᱟ ᱞᱟᱦᱟ ᱫᱚ ᱵᱩᱡᱷᱟᱹᱜ ᱠᱟᱱ ᱛᱟᱦᱮᱸᱜᱼᱟ, ᱦᱮᱸ, ᱚᱱᱠᱟ ᱟᱹᱭᱠᱟᱹᱜᱼᱟ, ᱦᱮᱸ, ᱵᱟᱠᱚ ᱦᱟᱛᱟᱣ ᱞᱟᱹᱜᱤᱫᱚᱜ ᱠᱟᱱ ᱛᱟᱦᱮᱸᱜ, ᱞᱮᱠᱤᱱ ᱱᱤᱛᱚᱜ ᱫᱚᱠᱚ ᱦᱟᱛᱟᱣᱮᱫ ᱠᱟᱱ ᱜᱮᱭᱟ᱾ ᱟᱪᱪᱷᱟ, ᱯᱚᱭᱥᱟ ᱮᱢᱟᱭ ᱢᱮ᱾ ᱟᱫᱚ ᱱᱚᱜᱼᱚ ᱱᱚᱝᱠᱟ ᱱᱩᱭ ᱯᱮ ᱧᱮᱞᱮ ᱠᱟᱱᱟ ᱡᱮ ᱱᱚᱝᱠᱟ ᱦᱤᱢᱢᱚᱛ ᱟᱠᱟᱫᱼᱟᱭ ᱟᱨ ᱮ ᱫᱚᱠᱟᱱᱮᱫ ᱛᱟᱵᱚᱱᱟ᱾ ᱟᱨ ᱟᱨᱦᱚᱸ ᱟᱪᱪᱷᱟ, ᱱᱚᱝᱠᱟᱭ ᱫᱚᱠᱟᱱᱮᱜᱼᱟ ᱟᱨ ᱥᱟᱹᱨᱤᱜᱮ ᱫᱚᱠᱟᱱ ᱞᱟᱹᱠᱛᱤ ᱠᱟᱱ ᱜᱮᱭᱟ᱾ ᱟᱨ ᱱᱩᱭᱮ ᱢᱮᱱ ᱠᱮᱜᱼᱟᱭ ᱡᱮ ᱡᱩᱫᱤᱢ ᱦᱤᱢᱢᱚᱛ ᱞᱮᱠᱷᱟᱡ ᱥᱮ ᱫᱚᱠᱟᱱ ᱞᱮᱠᱷᱟᱡ ᱠᱚ ᱦᱟᱛᱟᱣ ᱜᱮᱭᱟ᱾ ᱚᱱᱠᱟ ᱠᱚ ᱢᱮᱱ ᱛᱟᱦᱮᱱᱟ ᱡᱮ ᱟᱵᱚᱣᱟᱜ ᱵᱟᱠᱚ ᱦᱟᱛᱟᱣᱟ, ᱢᱮᱱᱠᱷᱟᱱ ᱠᱚ ᱦᱟᱛᱟᱣ ᱜᱮᱭᱟ᱾ ᱟᱪᱪᱷᱟ, ᱟᱨ ᱢᱤᱫᱴᱮᱱ ᱟᱢ ᱴᱷᱮᱱ ᱠᱩᱠᱞᱤ, ᱢᱮᱱᱟᱠᱚ ᱢᱟᱱᱮ ᱯᱩᱸᱡᱤ ᱟᱹᱰᱤ ᱜᱟᱱ ᱫᱚᱨᱠᱟᱨᱚᱜᱼᱟ, ᱦᱮᱸ, ᱚᱱᱟᱛᱮ ᱵᱟᱹᱧ ᱫᱚᱠᱟᱱ ᱫᱟᱲᱮᱭᱟᱜᱼᱟ᱾ ᱛᱚ ᱢᱟᱱᱮ ᱠᱚᱢ ᱯᱩᱸᱡᱤ ᱛᱮᱦᱚᱸ ᱱᱚᱝᱠᱟ ᱡᱟᱦᱟᱱᱟᱜ ᱵᱤᱡᱽᱱᱮᱥ ᱦᱩᱭ ᱫᱟᱲᱮᱭᱟᱜᱼᱟ? ᱦᱮᱸ, ᱠᱚᱢ ᱯᱩᱸᱡᱤ ᱛᱮᱦᱚᱸ ᱠᱚᱢ ᱠᱷᱚᱱ ᱠᱚᱢ ᱵᱚᱞᱮ ᱢᱤᱱᱤᱢᱟᱢ, ᱦᱮᱸ, ᱵᱟᱝ ᱨᱮ ᱵᱟᱝ ᱵᱚᱞᱮ 10-20 ᱦᱟᱡᱟᱨ ᱫᱚ ᱫᱚᱨᱠᱟᱨ ᱜᱮᱭᱟ᱾ ᱪᱷᱳᱴᱟ ᱢᱳᱴᱟ ᱫᱚᱠᱟᱱ ᱞᱟᱹᱜᱤᱫ, ᱱᱩᱱᱟᱹᱜ ᱞᱟᱹᱴᱩ ᱵᱟᱝ ᱨᱮᱦᱚᱸ, ᱦᱮᱸ, ᱪᱷᱳᱴᱟ ᱢᱳᱴᱟ ᱞᱟᱹᱜᱤᱫ ᱡᱚ ᱵᱷᱤ ᱦᱳ, ᱦᱮᱸ, ᱦᱮᱸ, ᱫᱚ ᱫᱚᱨᱠᱟᱨ ᱜᱮᱭᱟ᱾ ᱦᱮᱸ᱾ 10 ᱠᱷᱚᱱ 20 ᱦᱟᱡᱟᱨ ᱴᱟᱠᱟ ᱫᱚ ᱫᱚᱨᱠᱟᱨ ᱜᱮᱭᱟ᱾ ᱟᱪᱪᱷᱟ, ᱴᱷᱤᱠ ᱜᱮᱭᱟ᱾ ᱱᱚᱜᱼᱚ ᱱᱚᱝᱠᱟ ᱱᱩᱭ ᱱᱚᱝᱠᱟᱭ ᱦᱤᱢᱢᱚᱛ ᱟᱠᱟᱫ ᱛᱟᱵᱚᱱᱟ, ᱛᱚ ᱱᱩᱭ ᱴᱷᱮᱱ ᱠᱷᱚᱱ ᱥᱤᱠᱷᱱᱟᱹᱛ ᱵᱚᱱ ᱦᱟᱛᱟᱣ ᱢᱟ ᱟᱨ ᱟᱵᱚ ᱦᱚᱸ ᱫᱚᱠᱟᱱ ᱨᱮᱱᱟᱜ ᱵᱚᱱ ᱠᱩᱨᱩᱢᱩᱴᱩᱭ ᱢᱟ᱾ ᱟᱵᱚ ᱦᱚᱸ ᱡᱮᱢᱚᱱ, ᱪᱮᱫᱟᱜ ᱥᱮ ᱱᱚᱰᱮ ᱫᱚ ᱮᱠᱮᱱ ᱦᱚᱲ ᱜᱮ, ᱟᱵᱚ ᱥᱟᱱᱛᱟᱞ ᱜᱮᱵᱚᱱ ᱦᱮᱡ ᱟᱠᱟᱱᱟ᱾ ᱛᱚ ᱥᱟᱱᱛᱟᱞᱟᱜ ᱯᱚᱭᱥᱟ ᱪᱮᱫᱟᱜ ᱥᱟᱱᱛᱟᱞ ᱴᱷᱮᱱ ᱵᱟᱝ ᱛᱟᱦᱮᱱᱟ? ᱥᱟᱱᱛᱟᱞᱟᱜ ᱯᱚᱭᱥᱟ ᱪᱮᱫᱟᱜ ᱥᱟᱱᱛᱟᱞ ᱴᱷᱮᱱ ᱵᱟᱝ ᱛᱟᱦᱮᱱᱟ? ᱛᱚ ᱱᱚᱣᱟ ᱵᱚᱱ ᱩᱯᱟᱹᱭ ᱢᱟ ᱟᱨ ᱱᱩᱭ ᱞᱮᱠᱟ ᱟᱵᱚ ᱵᱚᱱ ᱠᱩᱨᱩᱢᱩᱴᱩᱭ ᱢᱟ᱾ ᱛᱚᱵᱮ ᱱᱩᱭ ᱴᱷᱮᱱ ᱠᱷᱚᱱ ᱟᱨᱦᱚᱸ ᱱᱟᱥᱮᱭᱟᱜ ᱢᱳᱴᱤᱵᱷᱮᱥᱚᱱ ᱵᱚᱱ ᱦᱟᱛᱟᱣᱟ ᱡᱮ ᱱᱩᱭ ᱫᱤᱥᱚᱢ ᱨᱮᱱ ᱠᱚᱲᱟ ᱠᱩᱲᱤ ᱠᱚ ᱥᱮ ᱡᱩᱣᱟᱹᱱ ᱠᱚ ᱟᱡ ᱥᱮᱫ ᱠᱷᱚᱱ ᱪᱮᱫ ᱢᱮᱱ ᱥᱟᱱᱟᱭᱮᱭᱟ, ᱚᱱᱟ ᱱᱩᱭ ᱵᱚᱱ ᱠᱩᱞᱤᱭᱮᱭᱟ᱾ ᱟᱪᱪᱷᱟ, ᱱᱩᱭ ᱢᱟ ᱦᱟᱸᱜ ᱱᱩᱭ ᱵᱤᱡᱤ ᱦᱟᱛᱟᱲ ᱜᱮᱭᱟᱭ, ᱛᱚ ᱱᱚᱰᱮ ᱦᱟᱸᱜ ᱢᱤᱫᱴᱮᱱ ᱱᱚᱰᱮ ᱠᱟᱹᱠᱤ ᱦᱟᱸᱜ ᱱᱚᱰᱮ ᱢᱮᱱᱟᱭᱟ, ᱦᱟᱛᱟᱣ ᱮᱫᱟᱭ, ᱩᱱᱤ ᱵᱚᱱ ᱠᱩᱞᱤᱭᱮᱭᱟ᱾ ᱟᱪᱪᱷᱟ ᱠᱟᱹᱠᱤ, ᱢᱮᱱᱟᱠᱚ ᱪᱮᱫ ᱡᱮ ᱥᱟᱱᱛᱟᱞ ᱡᱩᱫᱤ ᱫᱚᱠᱟᱱ ᱞᱮᱠᱷᱟᱡ ᱩᱱᱤ ᱫᱚ ᱵᱟᱹᱲᱛᱤ ᱯᱚᱭᱥᱟᱭ ᱦᱟᱛᱟᱣᱟ, ᱛᱚ ᱵᱟᱹᱲᱛᱤ ᱯᱚᱭᱥᱟ ᱠᱚ ᱦᱟᱛᱟᱣᱟ ᱥᱮ ᱪᱮᱫ? ᱵᱟ, ᱵᱟᱠᱚ ᱦᱟᱛᱟᱣᱟ᱾ ᱦᱮᱸ᱾ ᱛᱤᱱᱟᱹᱜ ᱠᱟᱱ ᱛᱟᱭᱟ ᱵᱤᱡᱽᱱᱮᱥ, ᱤᱱᱟᱹᱜ ᱟᱡ ᱛᱤᱱᱟᱹᱜ ᱯᱷᱟᱭᱫᱟ ᱵᱟᱭ ᱵᱩᱡᱽ ᱞᱮᱠᱷᱟᱡ ᱤᱱᱟᱹᱜ ᱜᱮ ᱦᱟᱛᱟᱣᱟ, ᱰᱷᱮᱨ ᱫᱚ ᱡᱟᱫᱟ ᱪᱮᱫᱟᱜ ᱦᱟᱛᱟᱣᱟ? ᱢᱟ, ᱡᱚᱛᱚ ᱦᱚᱲ ᱯᱷᱟᱭᱫᱟ ᱞᱟᱹᱜᱤᱫ ᱜᱮᱛᱚ ᱠᱚ ᱫᱚᱠᱟᱱ ᱮᱫᱟ᱾ ᱦᱳᱭ, ᱦᱳᱭ, ᱦᱳᱭ᱾ ᱦᱮᱸ? ᱟᱫᱚ ᱚᱱᱟ ᱢᱮᱱᱛᱮ ᱵᱟᱠᱚ ᱫᱚᱠᱟᱱᱚᱜ ᱛᱟᱦᱮᱱᱟ ᱡᱮ ᱱᱩᱭ ᱦᱚᱲ ᱴᱷᱮᱱ ᱪᱮᱫ ᱮᱢ ᱫᱚᱠᱟᱱᱚᱜᱼᱟ, ᱱᱩᱭ ᱦᱟᱸᱜ ᱡᱟᱹᱥᱛᱤ ᱯᱚᱭᱥᱟᱭ ᱦᱟᱛᱟᱣᱟ᱾ ᱥᱚᱵ ᱜᱮ ᱵᱚᱞᱮ ᱡᱟᱦᱟᱸᱭ ᱦᱩᱭᱩᱜ ᱦᱩᱭᱩᱜ ᱛᱮᱜᱮ ᱫᱚ ᱟᱭᱟᱜ ᱯᱷᱟᱭᱫᱟ ᱵᱟᱭ ᱵᱩᱡᱽ ᱞᱮᱠᱷᱟᱡ ᱪᱮᱫ ᱮ ᱫᱚᱠᱟᱱᱟ? ᱛᱚ ᱫᱤᱠᱩ ᱫᱚ ᱪᱮᱫ, ᱢᱟᱱᱮ ᱠᱚᱢ ᱜᱮ ᱯᱚᱭᱥᱟ ᱠᱚ ᱦᱟᱛᱟᱣ ᱛᱟᱦᱮᱱᱟ? ᱵᱟ, ᱩᱱᱟᱹᱜ ᱟᱵᱚ ᱦᱚᱲ ᱠᱷᱚᱡ ᱡᱟᱫᱟ ᱫᱤᱠᱩ ᱠᱚ ᱦᱟᱛᱟᱣ ᱛᱟᱦᱮᱸᱫ᱾ ᱚ᱾ ᱡᱟᱫᱟ ᱠᱚ ᱦᱟᱛᱟᱣᱟ᱾ ᱩᱱᱤ ᱫᱚ ᱵᱚᱨᱚᱝ 1-2 ᱴᱟᱠᱟ ᱫᱚ ᱟᱢ ᱫᱚ ᱮᱲᱮᱢ ᱜᱮᱭᱟ᱾ ᱟᱪᱪᱷᱟ, ᱟᱪᱪᱷᱟ᱾ ᱫᱤᱠᱩ ᱫᱚ᱾ ᱦᱮᱸ, ᱢᱮᱱᱠᱷᱟᱱ ᱦᱚᱲ ᱫᱚ ᱵᱟᱭ ᱮᱲᱮ ᱢᱮᱭᱟ᱾ ᱦᱚᱲ ᱫᱚ ᱵᱟᱭ ᱮᱲᱮ ᱢᱮᱭᱟ᱾ ᱦᱮᱸ᱾ ᱟᱪᱪᱷᱟ, ᱴᱷᱤᱠ ᱜᱮᱭᱟ, ᱥᱟᱨᱦᱟᱣ ᱜᱮ᱾ ᱟᱢ ᱫᱚ ᱚᱠᱟ ᱠᱷᱚᱱ? ᱤᱧ ᱫᱚᱧ ᱦᱮᱡ ᱠᱟᱱᱟ ᱥᱩᱱᱫᱚᱨᱯᱟᱹᱲᱤ ᱠᱷᱚᱱ᱾ ᱥᱩᱱᱫᱚᱨᱯᱟᱹᱲᱤ ᱠᱷᱚᱱ᱾ ᱛᱚ ᱱᱚᱰᱮ ᱫᱚ ᱯᱮᱲᱟ ᱢᱮᱱᱟᱜ ᱯᱮᱭᱟ? ᱦᱮᱸ, ᱱᱚᱰᱮ ᱫᱚ ᱵᱟᱵᱟ ᱚᱲᱟᱜ ᱠᱟᱱ ᱛᱤᱧᱟᱹ᱾ ᱟᱪᱪᱷᱟ, ᱵᱟᱵᱟ ᱚᱲᱟᱜ ᱠᱟᱱᱟ᱾ ᱦᱮᱸ᱾ ᱟᱪᱪᱷᱟ, ᱴᱷᱤᱠ ᱜᱮᱭᱟ, ᱟᱹᱰᱤ ᱥᱟᱨᱦᱟᱣ᱾ ᱚ, ᱦᱟᱛᱟᱣ ᱠᱮᱜ ᱟᱢ? ᱦᱮᱸ, ᱦᱟᱛᱟᱣ ᱠᱤᱫᱟᱹᱧ᱾ ᱟᱪᱪᱷᱟ, ᱠᱟᱹᱢᱤ ᱛᱚ ᱢᱩᱪᱟᱹᱫ ᱮᱱ ᱛᱟᱢᱟ ᱥᱮ? ᱟᱪᱪᱷᱟ, ᱢᱤᱫᱴᱮᱱ ᱢᱩᱪᱟᱹᱫ ᱨᱮ ᱱᱤᱭᱟᱹᱜᱤᱧ ᱠᱩᱞᱤ ᱢᱮᱭᱟ, ᱠᱩᱞᱤ ᱫᱚ ᱵᱟᱝ, ᱢᱟᱱᱮ ᱟᱢᱤᱧ ᱢᱮᱛᱟᱢᱟ ᱡᱮ ᱫᱤᱥᱚᱢ ᱨᱮᱱ ᱦᱚᱲ ᱟᱢ ᱪᱮᱫ ᱮᱢ ᱢᱮᱛᱟ ᱠᱚᱣᱟ? ᱚᱱᱟ ᱵᱤᱡᱽᱱᱮᱥ ᱨᱮ ᱟᱹᱰᱤ ᱛᱟᱭᱚᱢ ᱢᱮᱱᱟᱜ ᱵᱚᱱᱟ ᱟᱵᱚ, ᱛᱚ ᱚᱱᱟ ᱵᱟᱵᱚᱫ ᱛᱮ ᱟᱢ ᱫᱤᱥᱚᱢ ᱨᱮᱱ ᱦᱚᱲ ᱪᱮᱫ ᱢᱮᱱ ᱥᱟᱱᱟᱢᱟ? ᱱᱟᱣᱟ ᱱᱟᱣᱟ ᱡᱩᱣᱟᱹᱱ ᱠᱚᱲᱟ ᱠᱚ ᱡᱟᱦᱟᱸᱭ ᱢᱟᱱᱮ ᱯᱟᱲᱦᱟᱣ ᱵᱟᱠᱚ ᱯᱟᱲᱦᱟᱣ ᱫᱟᱲᱮᱭᱟᱜ ᱠᱟᱱᱟ ᱥᱮ ᱟᱨᱦᱚᱸ ᱯᱟᱲᱦᱟᱣ ᱠᱟᱛᱮ ᱠᱚ ᱵᱟᱹᱜᱤ ᱠᱟᱜ ᱠᱟᱱᱟ, ᱦᱟᱱᱟ ᱦᱟᱡᱽᱨᱤ ᱠᱟᱹᱢᱤ ᱠᱚ ᱪᱟᱞᱟᱜ ᱠᱟᱱᱟ, ᱥᱮ ᱦᱟᱲᱟᱢ ᱦᱚᱲ ᱠᱚᱦᱚᱸ, ᱦᱮᱸ, ᱩᱱᱠᱩ ᱪᱮᱫ ᱠᱚ ᱢᱮᱱᱮᱢ ᱢᱮᱱᱟ, ᱵᱤᱡᱽᱱᱮᱥ ᱵᱟᱵᱚᱫ ᱛᱮ ᱪᱮᱫ ᱮᱢ ᱢᱮᱛᱟ ᱠᱚᱣᱟ? ᱧᱮᱞ ᱢᱮ, ᱵᱤᱡᱽᱱᱮᱥ ᱵᱟᱵᱚᱫ ᱛᱮ ᱱᱤᱭᱟᱹ ᱜᱤᱧ ᱢᱮᱱᱟ, ᱦᱮᱸ᱾ ᱡᱩᱫᱤ ᱢᱚᱴᱟᱢᱩᱴᱤ ᱯᱩᱸᱡᱤ ᱠᱟᱛᱮ ᱡᱩᱫᱤ ᱟᱵᱚ ᱚᱲᱟᱜ ᱠᱷᱚᱡ ᱜᱮᱵᱚᱱ ᱨᱳᱡᱽᱜᱟᱨᱟ, ᱦᱮᱸ᱾ ᱛᱟᱦᱞᱮ ᱱᱚᱣᱟ ᱜᱮ ᱱᱟᱯᱟᱭᱚᱜᱼᱟ᱾ ᱟᱨ ᱟᱵᱚᱣᱟᱜ ᱧᱮᱧᱮᱞ ᱠᱟᱱᱟ, ᱚᱱᱟ ᱤᱭᱟᱹ ᱛᱮᱧ ᱢᱮᱱᱟ ᱵᱚᱞᱮ ᱟᱵᱚ ᱵᱚᱱ ᱫᱚᱠᱟᱱ ᱢᱟ, ᱫᱤᱠᱩ ᱪᱮᱫᱟᱜ ᱠᱚ ᱫᱚᱠᱟᱱᱟ, ᱟᱵᱚᱣᱟᱜ ᱯᱚᱭᱥᱟ ᱟᱵᱚ ᱴᱷᱮᱡ ᱜᱮᱵᱚᱱ ᱫᱚᱦᱚᱭ ᱢᱟ᱾ ᱟᱨ ᱥᱟᱺᱜᱤᱧ ᱥᱮᱱ ᱠᱟᱛᱮ ᱪᱮᱫᱟᱜ ᱵᱚᱱ ᱠᱷᱟᱴᱟᱜᱼᱟ? ᱟᱨ ᱡᱟᱜᱮ ᱵᱚᱱ ᱱᱚᱣᱟ ᱛᱮᱜᱮ ᱵᱚᱱ, ᱟᱵᱚᱣᱟᱜ ᱛᱮᱜᱮ ᱵᱚᱱ ᱨᱳᱡᱽᱜᱟᱨᱟ ᱵᱚᱞᱮ, ᱱᱤᱭᱟᱹ ᱜᱮ ᱢᱮᱱ ᱥᱟᱱᱟᱧ ᱠᱟᱱᱟ᱾ ᱟᱨ ᱡᱮᱢᱚᱱ ᱟᱵᱚ ᱵᱚᱭᱦᱟ ᱠᱚᱦᱚᱸ, ᱥᱟᱱᱛᱟᱲ ᱵᱚᱭᱦᱟ ᱟᱨᱦᱚᱸ ᱠᱚ ᱫᱚᱠᱟᱱ ᱢᱟ, ᱡᱮ ᱛᱮᱦᱮᱧ ᱟᱞᱮ ᱯᱮᱭᱟ ᱯᱩᱱᱭᱟ ᱫᱚᱠᱟᱱ ᱢᱮᱱᱟᱜ ᱛᱟᱞᱮᱭᱟ ᱟᱞᱮᱭᱟᱜ ᱱᱚᱰᱮ᱾ ᱟᱪᱪᱷᱟ᱾ ᱟᱞᱮ ᱜᱮᱝ ᱵᱚᱞᱮ ᱯᱩᱱᱭᱟ ᱦᱮᱱᱟᱜ ᱛᱟᱞᱮᱭᱟ ᱱᱚᱰᱮ ᱛᱮᱦᱮᱧ ᱫᱚᱠᱟᱱ, ᱥᱟᱱᱛᱟᱲ ᱵᱚᱭᱦᱟᱣᱟᱜ᱾ ᱦᱮᱸ, ᱦᱮᱸ᱾ ᱟᱨᱦᱚᱸ ᱡᱩᱫᱤ ᱟᱨᱦᱚᱸ ᱱᱚᱝᱠᱟ ᱦᱩᱭ ᱞᱮᱱᱠᱷᱟᱱ ᱥᱟᱱᱛᱟᱲ ᱵᱚᱭᱦᱟ ᱡᱩᱫᱤ ᱠᱚ ᱫᱚᱠᱟᱱᱟ, ᱛᱟᱦᱞᱮ ᱟᱨᱦᱚᱸ ᱢᱚᱡᱽ ᱦᱩᱭᱩᱜᱼᱟ᱾ ᱥᱚᱸᱜᱮ ᱥᱟᱛᱮ ᱡᱚᱛᱚ ᱜᱮ ᱟᱵᱚ ᱜᱮᱵᱚᱱ ᱛᱟᱦᱮᱱᱟ ᱢᱤᱞᱮ ᱢᱤᱥᱮ᱾ ᱟᱪᱪᱷᱟ, ᱵᱤᱡᱽᱱᱮᱥ ᱵᱟᱵᱚᱫ ᱛᱮ ᱡᱟᱦᱟᱸᱭ ᱡᱩᱫᱤ ᱡᱟᱦᱟᱱᱟᱜ ᱟᱢ ᱥᱮᱫ ᱠᱚᱱᱥᱟᱞᱴ ᱥᱮ ᱥᱟᱞᱟ ᱦᱟᱛᱟᱣ ᱠᱚ ᱢᱮᱱᱟ, ᱛᱚᱵᱮᱢ ᱮᱢᱟ ᱠᱚᱣᱟ? ᱦᱮᱸ, ᱮᱢᱟ ᱠᱚᱣᱟᱧ, ᱪᱮᱫᱟᱜ ᱵᱟᱝ? ᱮᱠᱫᱚᱢ ᱤᱧ ᱮᱢᱟ ᱠᱚᱣᱟ᱾ ᱴᱷᱤᱠ ᱜᱮᱭᱟ, ᱛᱟᱦᱚᱞᱮ ᱱᱩᱭ ᱵᱚᱭᱦᱟᱣᱟᱜ ᱱᱚᱢᱵᱚᱨ ᱦᱟᱸᱜ ᱛᱟᱦᱮᱱᱟ ᱰᱤᱥᱠᱨᱤᱯᱥᱚᱱ ᱨᱮ, ᱟᱯᱮ ᱱᱩᱭ ᱯᱮ ᱯᱷᱳᱱ ᱫᱟᱲᱮᱭᱟᱭᱟ, ᱥᱟᱶᱛᱮ ᱵᱤᱡᱽᱱᱮᱥ ᱵᱟᱵᱚᱫ ᱛᱮᱯᱮ ᱠᱩᱞᱤ ᱫᱟᱲᱮᱭᱟᱭᱟ᱾ ᱟᱯᱮ ᱱᱚᱣᱟ ᱜᱮ ᱡᱩᱫᱤ ᱵᱤᱡᱽᱱᱮᱥ ᱥᱟᱱᱟᱭᱮᱫ ᱯᱮᱭᱟ ᱥᱮ ᱪᱮᱫ ᱠᱚ ᱵᱤᱡᱽᱱᱮᱥ ᱥᱟᱱᱟᱭᱮᱫ ᱯᱮᱭᱟ, ᱛᱤᱱᱟᱹᱜ ᱯᱚᱭᱥᱟ ᱛᱮ ᱦᱩᱭᱩᱜ ᱛᱟᱯᱮᱭᱟ ᱥᱮ ᱪᱮᱫ ᱞᱮᱠᱟ ᱯᱮ ᱠᱟᱹᱢᱤ ᱞᱮᱨᱮ ᱵᱤᱡᱽᱱᱮᱥ ᱯᱮ ᱠᱚᱨᱟᱣ ᱫᱟᱲᱮᱭᱟᱜᱼᱟ᱾ ᱛᱚᱵᱮ ᱴᱷᱤᱠ ᱜᱮᱭᱟ, ᱢᱟ ᱱᱤᱛᱟᱜ ᱵᱷᱤᱰᱤᱭᱳ ᱫᱚ ᱤᱱᱟᱹᱜ ᱜᱮ, ᱢᱟ ᱥᱟᱱᱟᱢ ᱠᱚ ᱡᱚᱦᱟᱨ᱾